ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱴᱟᱭᱤᱯ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱟᱱᱛᱟᱲᱤ ᱯᱟᱹᱨᱥᱤ ᱛᱮ ᱯᱩᱭᱞᱩ ᱩᱛᱟᱹᱨ ᱠᱷᱮᱞᱳᱰ ᱯᱩᱛᱷᱤ ᱫᱚ ᱚᱠᱟ? ᱛᱮᱞᱟ, ᱵᱤᱫᱩ ᱪᱟᱸᱫᱟᱱ, 1942 ᱥᱟᱞ, ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱠᱟᱱᱟ᱾ ᱥᱟᱱᱛᱟᱲᱤ ᱛᱮ ᱯᱩᱭᱞᱩ ᱯᱚᱨᱫᱟ ᱥᱤᱱᱮᱢᱟ ᱨᱮᱭᱟᱜ ᱧᱩᱛᱩᱢ ᱫᱚ ᱪᱮᱫ ᱟᱨ ᱥᱟᱯᱲᱮᱫ ᱫᱚ ᱚᱠᱚᱭ? ᱛᱮᱞᱟ, ᱪᱟᱸᱫᱚᱞᱤ ᱠᱷᱚᱱ 20/5/2001 ᱥᱟᱞ ᱨᱮ, ᱥᱟᱥᱟᱯᱲᱟᱣ ᱫᱚ ᱯᱨᱮᱢ ᱢᱟᱱᱰᱤ, ᱚᱱᱚᱞᱤᱭᱟᱹ ᱫᱚᱥᱚᱨᱚᱛᱷ ᱦᱟᱸᱥᱫᱟ᱾ ᱥᱟᱱᱛᱟᱲᱤ ᱯᱟᱹᱨᱥᱤ ᱛᱮ ᱯᱩᱭᱞᱩ ᱛᱚᱨᱡᱚᱢᱟ ᱥᱤᱱᱮᱢᱟ ᱨᱮᱭᱟᱜ ᱧᱩᱛᱩᱢ ᱫᱚ ᱪᱮᱫ? ᱛᱮᱞᱟ, ᱢᱟᱨᱥᱟᱞ᱾ ᱤᱱᱟᱹ ᱛᱟᱭᱚᱢ ᱥᱟᱱᱛᱟᱲᱤ ᱛᱮ ᱯᱩᱭᱞᱩ ᱛᱚᱨᱡᱚᱢᱟ ᱯᱩᱛᱷᱤ ᱨᱮᱭᱟᱜ ᱧᱩᱛᱩᱢ ᱫᱚ ᱪᱮᱫ? ᱚᱠᱚᱭ ᱦᱚᱛᱮᱡ ᱛᱮ, ᱛᱤᱱᱟᱹᱜ ᱥᱟᱞ ᱨᱮ ᱥᱚᱫᱚᱨ ᱞᱮᱱᱟ? ᱛᱮᱞᱟ, ᱵᱟᱭᱵᱮᱞ ᱥᱟᱱᱛᱟᱲᱤ ᱛᱚᱨᱡᱚᱢᱟ, 1906 ᱥᱟᱞ, ᱯᱤ ᱳ ᱵᱳᱰᱤᱝ ᱥᱟᱦᱮᱵᱟᱜ ᱚᱞ᱾ ᱚᱞᱪᱤᱠᱤ ᱛᱮ ᱯᱩᱭᱞᱩ ᱯᱟᱛᱷᱟᱢ ᱠᱟᱜᱚᱡᱽ ᱨᱮᱭᱟᱜ ᱧᱩᱛᱩᱢ ᱫᱚ ᱪᱮᱫ ᱟᱨ ᱚᱠᱟ ᱥᱟᱞ ᱠᱷᱚᱱ? ᱛᱮᱞᱟ, ᱥᱟᱜᱮᱱ ᱥᱟᱠᱟᱢ, 1965 ᱥᱟᱞ, ᱩᱲᱤᱥᱥᱟ ᱯᱚᱱᱚᱛ ᱠᱷᱚᱱ᱾ ᱯᱩᱭᱞᱩ ᱩᱛᱟᱹᱨ ᱥᱟᱱᱛᱟᱲᱤ ᱛᱮ ᱯᱟᱛᱷᱟᱢ ᱨᱮᱭᱟᱜ ᱧᱩᱛᱩᱢ ᱫᱚ ᱪᱮᱫ? ᱥᱟᱞ ᱟᱨ ᱥᱟᱯᱲᱮᱫ ᱫᱚ ᱚᱠᱚᱭ? ᱛᱮᱞᱟ, ᱦᱚᱲ ᱦᱚᱯᱚᱱ ᱨᱮᱱ ᱯᱮᱲᱟ, 1890 ᱥᱟᱞ ᱨᱮ ᱨᱮᱵᱷᱟᱨᱮᱱᱰ ᱜᱚᱱᱥᱰᱟᱞ ᱟᱨ ᱯᱤ ᱳ ᱵᱳᱰᱤᱝ ᱛᱤᱠᱤᱱᱟᱜ ᱫᱚᱲ ᱛᱮ ᱥᱚᱫᱚᱨ ᱞᱮᱱᱟ᱾ ᱱᱮᱠᱥᱴ ᱠᱚᱥᱪᱮᱱ, ᱥᱟᱱᱛᱟᱲᱤ ᱥᱟᱶᱦᱮᱫ ᱨᱮ ᱚᱠᱚᱭ ᱯᱩᱭᱞᱩ ᱰᱤᱞᱤᱴ ᱩᱯᱟᱫᱷᱤ ᱧᱟᱢ ᱞᱮᱫᱟᱭ? ᱛᱮᱞᱟ, ᱢᱟᱹᱡᱷᱤ ᱨᱟᱢᱫᱟᱥ ᱴᱩᱰᱩ ᱨᱟᱹᱥᱠᱟᱹ, 1955 ᱥᱟᱞ ᱨᱮ᱾ ᱥᱟᱱᱛᱟᱞ ᱠᱚᱣᱟᱜ ᱯᱩᱭᱞᱩ ᱡᱤᱞᱤᱧ ᱠᱟᱹᱦᱱᱤ ᱯᱩᱛᱷᱤ ᱨᱮᱭᱟᱜ ᱧᱩᱛᱩᱢ ᱫᱚ ᱪᱮᱫ? ᱚᱠᱚᱭᱮ ᱚᱞ ᱟᱠᱟᱫᱟ ᱟᱨ ᱛᱤᱥ? ᱛᱮᱞᱟ, ᱦᱟᱨᱰᱢᱟᱥ ᱵᱷᱤᱞᱮᱡᱽ, ᱨᱚᱵᱟᱨᱴ ᱠᱟᱥᱴᱮᱭᱟᱨᱥ, 1935 ᱥᱟᱞ ᱨᱮ ᱚᱞ ᱟᱠᱟᱫᱟᱭ᱾ ᱯᱩᱭᱞᱩ ᱚᱠᱚᱭ ᱡᱩᱣᱟᱹᱱ ᱥᱤᱨᱯᱟᱹ ᱥᱟᱦᱤᱛᱛᱚ ᱮᱠᱟᱰᱮᱢᱤ ᱠᱷᱚᱱᱮ ᱧᱟᱢ ᱞᱮᱫᱟ? ᱛᱮᱞᱟ, ᱡᱳᱛᱤᱞᱟᱞ ᱢᱩᱨᱢᱩ᱾ ᱚᱞᱪᱤᱠᱤ ᱛᱮ ᱪᱷᱟᱯᱟᱠᱷᱟᱱᱟ ᱨᱮ ᱯᱩᱭᱞᱩ ᱛᱮ ᱪᱮᱫ ᱯᱩᱛᱷᱤ ᱪᱷᱟᱯᱟ ᱥᱚᱫᱚᱨ ᱞᱮᱱᱟ? ᱚᱱᱚᱞᱤᱭᱟᱹ ᱟᱨ ᱯᱨᱮᱥ ᱨᱮᱭᱟᱜ ᱧᱩᱛᱩᱢ ᱫᱚ ᱪᱮᱫ? ᱛᱮᱞᱟ, ᱧᱮᱞ ᱡᱚᱝ ᱞᱟᱹᱜᱤᱫ ᱚᱞ, 1946 ᱥᱟᱞ, ᱯᱚᱱᱰᱤᱛ ᱨᱚᱜᱷᱩᱱᱟᱛᱷ ᱢᱩᱨᱢᱩ, ᱪᱟᱸᱫᱟᱱ ᱯᱨᱮᱥ ᱠᱷᱚᱱ᱾ ᱥᱟᱱᱛᱟᱞ ᱠᱚ ᱢᱩᱫᱽᱨᱮ ᱥᱤᱧ ᱚᱛ ᱨᱮ ᱚᱠᱚᱭ ᱫᱚ ᱯᱩᱭᱞᱩ ᱯᱚᱱᱚᱛ ᱜᱚᱢᱠᱮ ᱛᱟᱦᱮᱸ ᱠᱟᱱᱟᱭ? ᱛᱮᱞᱟ, ᱵᱟᱵᱩᱞᱟᱞ ᱢᱟᱨᱟᱱᱰᱤ, ᱡᱷᱟᱲᱠᱷᱚᱸᱰ ᱯᱚᱱᱚᱛ ᱨᱮ᱾ ᱚᱞ ᱤᱱᱰᱤᱭᱟ ᱟᱠᱟᱥᱵᱟᱱᱤ ᱵᱟᱨᱪᱷᱤ ᱜᱟᱭᱟᱱ ᱦᱮᱯᱨᱟᱣ ᱨᱮ ᱥᱟᱱᱛᱟᱲᱤ ᱛᱮ ᱚᱠᱟ ᱜᱟᱭᱟᱱ ᱯᱩᱭᱞᱩ ᱴᱷᱟᱶ ᱮ ᱦᱟᱢᱮᱴ ᱞᱮᱫᱟ? ᱛᱮᱞᱟ, ᱴᱩᱣᱟᱹᱨ, 1977 ᱥᱟᱞ ᱨᱮ, ᱚᱱᱚᱞᱤᱭᱟᱹ ᱥᱩᱢᱤᱨ ᱢᱩᱨᱢᱩᱣᱟᱜ᱾ ᱠᱩᱠᱞᱤ, ᱥᱟᱱᱛᱟᱲᱤ ᱯᱟᱹᱨᱥᱤ ᱛᱮ ᱯᱩᱭᱞᱩ ᱚᱠᱟ ᱡᱮᱜᱮᱛ ᱵᱤᱨᱫᱟᱹᱜᱟᱲ ᱨᱮ ᱟᱹᱠᱤᱞᱟᱱ ᱥᱮᱪᱮᱫ ᱮᱦᱚᱵ ᱞᱮᱱᱟ? ᱛᱮᱞᱟ, ᱨᱟᱸᱪᱤ ᱟᱨ ᱵᱷᱟᱜᱚᱞᱯᱩᱨ ᱡᱮᱜᱮᱛ ᱵᱤᱨᱫᱟᱹᱜᱟᱲ ᱨᱮ᱾ ᱜᱩᱨᱩ ᱜᱚᱢᱠᱮᱭᱟᱜ ᱯᱩᱭᱞᱩ ᱚᱞ ᱯᱩᱛᱷᱤ ᱫᱚ ᱪᱮᱫ ᱟᱨ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱᱟ? ᱛᱮᱞᱟ, ᱦᱚᱲ ᱥᱮᱨᱮᱧ, 1936 ᱥᱟᱞ ᱨᱮ ᱪᱷᱟᱯᱟ ᱞᱮᱱᱟ ᱵᱟᱝᱞᱟ ᱪᱤᱠᱤ ᱛᱮ᱾ ᱜᱩᱨᱩ ᱜᱚᱢᱠᱮᱭᱟᱜ ᱠᱷᱮᱨᱣᱟᱞ ᱵᱤᱨ ᱜᱟᱭᱟᱱ ᱯᱩᱛᱷᱤ ᱫᱚ ᱯᱩᱭᱞᱩ ᱛᱤᱥ ᱪᱷᱟᱯᱟ ᱞᱮᱱᱟ? ᱛᱮᱞᱟ, 1952 ᱥᱟᱞ ᱨᱮ ᱪᱷᱟᱯᱟ ᱞᱮᱱᱟ᱾ ᱤᱱᱟᱹ ᱛᱟᱭᱚᱢ, ᱥᱟᱱᱛᱟᱲ ᱠᱚ ᱢᱩᱫᱽᱨᱮ ᱚᱠᱚᱭ ᱯᱩᱭᱞᱩ ᱯᱩᱛᱷᱤ ᱚᱞ ᱞᱮᱫᱟᱭ? ᱚᱱᱟ ᱯᱩᱛᱷᱤ ᱨᱮᱭᱟᱜ ᱧᱩᱛᱩᱢ ᱪᱮᱫ? ᱛᱮᱞᱟ, ᱢᱟᱹᱡᱷᱤ ᱨᱟᱢᱫᱟᱥ ᱴᱩᱰᱩ ᱨᱮᱥᱠᱟ ᱠᱷᱮᱨᱣᱟᱞ ᱵᱚᱝᱥᱚ ᱫᱷᱚᱨᱚᱢ ᱯᱩᱛᱷᱤ 1894 ᱥᱟᱞ ᱨᱮ ᱚᱞ ᱞᱮᱫᱟᱭ᱾ ᱯᱩᱭᱞᱩ ᱛᱮ ᱵᱷᱟᱨᱚᱛ ᱨᱮ ᱚᱠᱚᱭ ᱢᱤᱥᱚᱱᱟᱨᱤ ᱥᱟᱦᱮᱵᱽ ᱢᱤᱥᱚᱱ ᱮ ᱵᱮᱨᱮᱫ ᱞᱮᱫᱟ ᱟᱨ ᱛᱤᱱᱟᱹᱜ ᱥᱟᱞ ᱨᱮ? ᱛᱮᱞᱟ, ᱨᱮᱵᱷᱟᱨᱮᱱᱰ ᱡᱤᱨᱤᱢᱤᱭᱳ ᱯᱷᱤᱞᱤᱯᱥ ᱟᱨ ᱮᱠᱤᱱᱤᱭᱮᱨ ᱛᱤᱠᱤᱱᱟᱜ ᱩᱲᱤᱥᱥᱟ ᱡᱚᱞᱮᱥᱥᱚᱨ ᱨᱮ ᱟᱢᱮᱨᱤᱠᱟ ᱵᱮᱯᱴᱤᱥᱴ ᱯᱷᱚᱨᱮᱱ ᱢᱤᱥᱚᱱ ᱧᱩᱛᱩᱢ ᱛᱮ ᱵᱮᱨᱮᱫ ᱞᱮᱫᱟ 1838 ᱥᱟᱞ ᱨᱮ᱾ ᱟᱹᱫᱤᱵᱟᱹᱥᱤ ᱢᱩᱫᱽᱨᱮ ᱯᱩᱭᱞᱩ ᱦᱮᱢᱟᱞ ᱵᱩᱨᱩ ᱨᱟᱠᱟᱵ ᱤᱡ ᱫᱚ ᱚᱠᱚᱭ ᱟᱨ ᱛᱤᱱᱟᱹᱜ ᱥᱟᱞ ᱨᱮ? ᱛᱮᱞᱟ, ᱵᱤᱱᱤᱛᱟ ᱥᱚᱨᱮᱱ, 26/5/2012 ᱥᱟᱞ ᱨᱮ᱾ ᱚᱠᱚᱭ ᱯᱟᱹᱨᱤᱥ ᱟᱱ ᱦᱚᱲ ᱯᱩᱭᱞᱩ ᱡᱚᱢ ᱥᱤᱢ ᱞᱮᱱᱟ? ᱛᱮᱞᱟ, ᱠᱤᱥᱠᱩ ᱯᱟᱹᱨᱤᱥᱟᱱ ᱦᱚᱲ ᱠᱚᱭᱰᱟ ᱜᱟᱲ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾